1986 ᱥᱟᱞ ᱨᱮ ᱤᱧᱟᱹᱜ ᱵᱟᱯᱞᱟ ᱦᱩᱭ ᱠᱟᱱᱟ᱾ ᱵᱚᱞᱮ ᱟᱹᱰᱤ ᱟᱨ ᱱᱤᱛ ᱦᱟᱹᱵᱤᱡ ᱛᱤᱱᱟᱹᱜ ᱵᱚᱭᱮᱥ ᱤᱧ ᱦᱩᱭᱩᱜ ᱠᱟᱱᱟ᱾ ᱟᱹᱰᱤ ᱢᱟᱨᱟᱝ ᱠᱟᱛᱷᱟ ᱟᱨ ᱟᱹᱰᱤ ᱥᱟᱺᱜᱤᱧ ᱨᱮᱭᱟᱜ ᱠᱟᱛᱷᱟᱢ ᱞᱟᱹᱭ ᱠᱮᱜᱼᱟ ᱡᱮ ᱠᱚᱢ ᱥᱚᱢᱚᱭ ᱨᱮ, ᱚᱱᱟ ᱞᱟᱹᱜᱤᱫ ᱛᱮ ᱟᱹᱰᱤ ᱟᱹᱰᱤ ᱤᱧ ᱥᱮᱫ ᱟᱨ ᱠᱳᱞᱠᱟᱛᱟ ᱨᱮ ᱚᱠᱚᱭ ᱛᱤᱨᱭᱳ ᱤᱭᱟᱹ ᱵᱟᱱᱟᱢᱮᱫ ᱛᱟᱦᱮᱱᱟ, ᱤᱧ ᱜᱤᱧ ᱛᱟᱦᱮᱸ ᱞᱮᱱᱟ᱾ 6 ᱵᱟᱡᱟᱨ ᱨᱮᱰᱤᱭᱳ ᱥᱮᱱᱴᱟᱨ ᱫᱚ ᱤᱧ ᱜᱤᱧ ᱵᱟᱱᱟᱢ ᱛᱟᱦᱮᱱᱟ᱾ ᱠᱳᱞᱠᱟᱛᱟ ᱨᱮ ᱡᱟᱦᱟᱸ ᱨᱮᱰᱤᱭᱳ ᱥᱮᱱᱴᱟᱨ ᱨᱮ ᱛᱟᱦᱮᱱᱟ, ᱟᱠᱟᱥᱵᱟᱱᱤ ᱤᱰᱮᱱ ᱜᱟᱨᱰᱮᱱ ᱨᱮ, ᱤᱧ ᱜᱤᱧ ᱵᱟᱱᱟᱢᱮᱫ ᱛᱟᱦᱮᱱᱟ ᱚᱱᱟ ᱤᱭᱟᱹ ᱨᱮᱫᱚ᱾ ᱡᱤᱛᱮᱱ ᱦᱮᱢᱵᱨᱚᱢ ᱯᱮ ᱵᱟᱲᱟᱭ ᱠᱷᱟᱡ ᱯᱮ, ᱩᱱᱤ ᱛᱟᱹᱞᱤᱧ ᱯᱟᱹᱴᱤ ᱞᱤᱧ ᱛᱟᱦᱮᱸ ᱞᱮᱱᱟ᱾ ᱠᱟᱞᱤᱪᱚᱨᱚᱱ ᱨᱮ ᱟᱡ ᱵᱟᱵᱟ, ᱩᱱᱤ ᱛᱟᱹᱞᱤᱧ ᱟᱹᱰᱤ ᱢᱚᱡᱟ ᱢᱤᱞᱟᱹᱣ ᱠᱟᱛᱮ, ᱟᱹᱰᱤ ᱜᱟᱱ ᱢᱚᱡᱟ ᱢᱤᱞᱟᱹᱣ ᱠᱟᱛᱮ ᱦᱟᱸᱜ ᱱᱚᱰᱮ ᱥᱮᱸᱫᱽᱨᱟ ᱦᱩᱭᱩᱜ ᱛᱟᱦᱮᱸᱫ᱾ ᱢᱟᱱᱮ ᱢᱤᱫᱴᱮᱱ ᱵᱟᱹᱭᱥᱤ ᱞᱮᱠᱟ ᱠᱟᱱ ᱛᱟᱵᱚᱱᱟ, ᱚᱱᱟ ᱵᱟᱹᱭᱥᱤ ᱫᱚ ᱥᱩᱯᱨᱤᱢ ᱠᱳᱨᱴ ᱵᱟᱹᱭᱥᱤ ᱠᱟᱱ ᱛᱟᱵᱚᱱᱟ᱾ ᱢᱮᱛᱟᱜ ᱠᱷᱟᱡ ᱵᱚᱱ ᱞᱚ ᱵᱤᱨ ᱵᱟᱹᱭᱥᱤ, ᱟᱨ ᱥᱩᱯᱨᱤᱢ ᱠᱳᱨᱴ ᱞᱮᱠᱟᱱᱟᱜ ᱡᱟᱭᱜᱟ ᱠᱟᱱᱟ ᱱᱤᱭᱟᱹ ᱫᱚ᱾ ᱢᱟᱱᱮ ᱱᱚᱰᱮ ᱫᱚ ᱚᱱᱛᱤᱢ ᱵᱤᱪᱟᱹᱨ ᱦᱩᱭᱩᱜ ᱠᱟᱱ ᱛᱟᱦᱮᱱᱟ ᱟᱵᱚ ᱥᱚᱢᱟᱡᱽ ᱨᱮᱱᱟᱜ᱾ ᱡᱟᱦᱟᱸᱴᱟᱝ ᱵᱤᱪᱟᱹᱨ ᱚᱲᱟᱜ ᱨᱮ ᱵᱟᱝ ᱡᱩᱛ ᱞᱮᱱᱠᱷᱟᱡ ᱟᱛᱳ ᱨᱮ ᱦᱩᱭᱩᱜ ᱛᱟᱦᱮᱱᱟ, ᱟᱨ ᱟᱛᱳ ᱨᱮ ᱵᱟᱝ ᱡᱩᱛ ᱞᱮᱱᱠᱷᱟᱡ ᱯᱚᱲᱚᱥ ᱨᱮ ᱦᱩᱭᱩᱜ ᱛᱟᱦᱮᱱᱟ᱾ ᱯᱚᱲᱚᱥ ᱢᱟᱱᱮ ᱟᱲᱮ ᱯᱟᱥᱮ ᱟᱛᱳ ᱢᱤᱞᱟᱹᱣ ᱠᱟᱛᱮ ᱦᱩᱭᱩᱜ ᱛᱟᱦᱮᱱᱟ᱾ ᱟᱨ ᱚᱸᱰᱮ ᱵᱟᱭ ᱡᱩᱛ ᱞᱮᱱᱠᱷᱟᱡ ᱫᱤᱥᱚᱢ ᱵᱟᱹᱭᱥᱤ ᱦᱩᱭᱩᱜ ᱛᱟᱦᱮᱱᱟ, ᱟᱨ ᱫᱤᱥᱚᱢ ᱵᱟᱹᱭᱥᱤ ᱨᱮ ᱡᱩᱫᱤ ᱵᱟᱭ ᱡᱩᱛᱩᱜᱼᱟ, ᱮᱱᱠᱷᱟᱡ ᱫᱚ ᱱᱚᱰᱮ ᱞᱚ ᱵᱤᱨ ᱵᱟᱹᱭᱥᱤ ᱡᱟᱦᱟᱸ ᱵᱚᱱ ᱢᱮᱛᱟᱜ ᱠᱟᱱ, ᱱᱚᱰᱮ ᱠᱚ ᱵᱤᱪᱟᱹᱨ ᱟᱪᱟᱨᱮᱫ ᱛᱟᱵᱚᱱ ᱛᱟᱦᱮᱱᱟ᱾ ᱟᱨ ᱱᱚᱰᱮ ᱠᱷᱚᱡ ᱜᱮ ᱢᱟᱱᱮ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱞ ᱥᱚᱢᱟᱡᱽ ᱨᱮᱱ ᱦᱚᱲ ᱦᱮᱱᱟᱜ ᱠᱚ ᱛᱟᱵᱚᱱ, ᱱᱚᱰᱮ ᱱᱤᱨᱱᱚᱭᱚᱜ ᱛᱟᱦᱮᱱᱟ᱾ ᱟᱨ ᱱᱚᱣᱟ ᱱᱤᱨᱱᱚᱭ ᱜᱮ ᱜᱚᱴᱟ ᱟᱛᱳ ᱨᱮ ᱞᱟᱹᱜᱩᱜ ᱛᱟᱦᱮᱱᱟ᱾ ᱱᱚᱰᱮᱱᱟᱜ ᱡᱟᱦᱟᱸ ᱵᱤᱪᱟᱹᱨ ᱟᱪᱟᱨ, ᱡᱟᱦᱟᱸ ᱵᱚᱱ ᱨᱚᱲ ᱜᱟᱞᱢᱟᱨᱟᱣᱟ, ᱟᱫᱚ ᱱᱚᱣᱟ ᱟᱪᱟᱨ ᱵᱤᱪᱟᱹᱨ ᱜᱮ ᱟᱛᱳ ᱨᱮ ᱪᱟᱞᱟᱣ ᱠᱟᱛᱮ ᱞᱟᱹᱜᱩᱜ ᱛᱟᱦᱮᱱᱟ᱾ ᱟᱨ ᱚᱱᱟ ᱟᱫᱷᱟᱨ ᱛᱮᱜᱮ ᱟᱵᱚᱣᱟᱜ ᱡᱟᱦᱟᱸ ᱥᱚᱢᱟᱡᱽ ᱠᱟᱱᱟ, ᱚᱱᱟ ᱵᱚᱱ ᱪᱟᱞᱟᱣ ᱵᱟᱱᱟᱣ ᱛᱟᱦᱮᱱᱟ᱾ ᱟᱫᱚ ᱱᱚᱝᱠᱟᱱᱟᱜ ᱡᱟᱭᱜᱟ ᱥᱮ ᱱᱚᱝᱠᱟᱱᱟᱜ ᱪᱟᱹᱣᱴᱷᱟᱹ ᱱᱚᱣᱟ ᱞᱚ ᱵᱤᱨ ᱵᱟᱹᱭᱥᱤ ᱨᱮᱫᱚ ᱜᱟᱞᱢᱟᱨᱟᱣ ᱦᱮᱱᱟᱜᱼᱟ᱾ ᱟᱨ ᱱᱤᱭᱟᱹ ᱠᱚ ᱜᱟᱞᱢᱟᱨᱟᱣ ᱥᱮᱫᱟᱭ ᱫᱚ ᱦᱩᱭᱩᱜ ᱠᱟᱱ ᱛᱟᱦᱮᱱᱟ, ᱢᱮᱱᱠᱷᱟᱱ ᱱᱤᱛᱚᱝ ᱚᱠᱛᱚ ᱨᱮᱫᱚ ᱱᱚᱣᱟ ᱡᱤᱱᱤᱥ ᱫᱚ ᱪᱟᱵᱟᱭᱮᱱᱟ, ᱵᱟᱝ ᱧᱮᱞ ᱧᱟᱢᱚᱜ ᱠᱟᱱᱟ᱾ ᱱᱚᱣᱟ ᱵᱟᱹᱭᱥᱤ ᱡᱟᱦᱟᱸ ᱨᱮᱵᱚᱱ ᱦᱮᱡ ᱟᱠᱟᱱ, ᱚᱱᱟ ᱞᱟᱠᱲᱟ ᱯᱟᱹᱦᱲᱤ, ᱡᱟᱦᱟᱸ ᱢᱚᱡᱟ ᱨᱮ ᱱᱚᱰᱮ ᱮᱱᱛᱮ ᱫᱩᱲᱩᱵ ᱦᱩᱭᱩᱜ ᱛᱟᱦᱮᱱᱟ᱾ ᱟᱨ ᱱᱤᱭᱟᱹ ᱞᱟᱹᱜᱤᱫ ᱛᱮ ᱥᱤᱨᱤᱯ ᱦᱟᱸᱜ ᱱᱚᱰᱮ ᱪᱤᱠᱟᱹᱜ ᱠᱟᱱᱟ, ᱵᱚᱸᱜᱟ ᱵᱩᱨᱩ ᱫᱚ ᱟᱹᱰᱤ ᱱᱟᱭ ᱱᱟᱯᱟᱭ ᱦᱩᱭᱩᱜ ᱠᱟᱱᱟ᱾ ᱵᱚᱸᱜᱟ ᱵᱩᱨᱩ ᱠᱚ ᱦᱩᱭ ᱵᱟᱫᱮ ᱡᱟᱦᱟᱸ ᱦᱚᱲ ᱦᱚᱸ ᱟᱹᱰᱤ ᱥᱟᱺᱜᱤᱧ ᱥᱟᱺᱜᱤᱧ ᱨᱮᱱ ᱠᱚ ᱦᱤᱡᱩᱜ ᱠᱟᱱᱟ, ᱫᱤᱥᱚᱢ ᱨᱮᱱ ᱦᱚᱲ ᱠᱚ ᱦᱤᱡᱩᱜ ᱠᱟᱱ ᱜᱮᱭᱟ, ᱥᱮᱴᱮᱨᱚᱜ ᱠᱟᱱ ᱜᱮᱭᱟ ᱵᱚᱱ ᱡᱚᱛᱚ ᱦᱚᱲ ᱠᱚᱜᱮ᱾ ᱟᱨ ᱥᱮᱴᱮᱨ ᱠᱟᱛᱮ ᱢᱟᱱᱮ ᱚᱱᱠᱟ ᱢᱤᱥᱚᱱ ᱦᱟᱸᱜ ᱵᱟᱝ ᱛᱮᱭᱟᱨᱚᱜ ᱠᱟᱱᱟ ᱱᱚᱰᱮ᱾ ᱡᱟᱦᱟᱱᱟᱜ ᱢᱤᱥᱚᱱ ᱢᱟᱱᱮ ᱟᱵᱚ ᱥᱚᱢᱟᱡᱽ ᱛᱟᱞᱟᱨᱮ ᱠᱟᱹᱢᱤᱭᱟᱭ ᱢᱮᱱᱛᱮ ᱚᱱᱠᱟᱱᱟᱜ ᱢᱤᱥᱚᱱ ᱱᱚᱰᱮ ᱠᱷᱚᱱ ᱵᱟᱝ ᱛᱮᱭᱟᱨᱚᱜ ᱠᱟᱱᱟ, ᱡᱟᱦᱟᱸ ᱠᱟᱨᱚᱱ ᱛᱮ ᱟᱵᱚ ᱥᱚᱢᱟᱡᱽ ᱨᱮ ᱚᱠᱟᱴᱟᱜ ᱡᱤᱱᱤᱥ ᱦᱚᱸ ᱱᱤᱛ ᱫᱷᱟᱹᱨᱤᱡ ᱛᱮ ᱱᱚᱰᱮ ᱠᱷᱚᱱ ᱛᱟᱹᱭ ᱠᱟᱛᱮ ᱱᱤᱨᱱᱚᱭ ᱦᱟᱛᱟᱣ ᱠᱟᱛᱮ ᱟᱛᱳ ᱛᱟᱞᱟ ᱨᱮᱵᱚᱱ ᱠᱟᱹᱢᱤ ᱫᱟᱲᱮᱭᱟᱜ ᱠᱟᱱᱟ ᱢᱮᱱᱛᱮ ᱚᱱᱟ ᱡᱤᱱᱤᱥ ᱫᱚ ᱵᱟᱝ ᱦᱩᱭᱩᱜ ᱠᱟᱱᱟ᱾ ᱟᱫᱚ ᱱᱚᱰᱮ ᱫᱚ ᱢᱤᱫᱴᱮᱱ ᱡᱤᱱᱤᱥ ᱦᱮᱱᱟᱜᱼᱟ, ᱡᱚᱨᱩᱨᱤ ᱦᱮᱱᱟᱜᱼᱟ ᱱᱚᱰᱮᱱ ᱠᱚ ᱡᱟᱦᱟᱸᱭ ᱟᱛᱳ ᱨᱮᱱ ᱦᱚᱲ ᱦᱮᱱᱟᱜ ᱠᱚ, ᱡᱟᱦᱟᱸ ᱢᱚᱣᱡᱟ ᱨᱮ ᱱᱤᱭᱟᱹ ᱞᱚ ᱵᱤᱨ ᱵᱟᱹᱭᱥᱤ ᱦᱩᱭᱩᱜ ᱠᱟᱱ, ᱚᱸᱰᱮ ᱠᱚᱢᱤᱴᱤ ᱛᱮᱭᱟᱨ ᱨᱮᱱᱟᱜ, ᱢᱟᱱᱮ ᱠᱚᱢᱤᱴᱤ ᱫᱚ ᱡᱟᱦᱟᱸᱭ ᱜᱟᱹᱠᱷᱩᱲ ᱠᱚᱲᱟ ᱠᱚ ᱦᱮᱱᱟᱜ ᱠᱚ ᱟᱨ ᱡᱟᱦᱟᱸ ᱴᱤᱢ ᱵᱟᱠᱚ ᱵᱮᱱᱟᱣ ᱟᱠᱟᱫ ᱠᱟᱹᱢᱤ ᱞᱟᱹᱜᱤᱫ ᱛᱮ, ᱱᱚᱣᱟ ᱞᱚ ᱵᱤᱨ ᱵᱟᱹᱭᱥᱤ ᱨᱮ ᱠᱟᱹᱢᱤ ᱞᱟᱹᱜᱤᱫ ᱛᱮ ᱜᱟᱹᱠᱷᱩᱲ ᱴᱤᱢ ᱡᱩᱣᱟᱹᱱ ᱠᱚᱲᱟ ᱠᱚ ᱫᱚᱨᱠᱟᱨᱚᱜ ᱛᱟᱦᱮᱱᱟ᱾ ᱟᱲᱮ ᱯᱟᱥ ᱨᱮᱱ ᱡᱟᱦᱟᱸᱭ ᱠᱚ ᱚᱱᱠᱟ ᱥᱟᱢᱟᱡᱤᱠ ᱠᱟᱨᱭᱚᱠᱚᱨᱛᱟ ᱠᱚ ᱦᱮᱱᱟᱜ ᱠᱚ, ᱥᱚᱢᱟᱡᱽ ᱞᱟᱹᱜᱤᱫ ᱛᱮᱠᱚ ᱠᱟᱹᱢᱤᱭᱮᱫ ᱛᱟᱵᱚᱱ, ᱥᱟᱶᱛᱟ ᱞᱟᱹᱜᱤᱫ ᱛᱮᱠᱚ ᱠᱟᱹᱢᱤᱭᱮᱫ ᱛᱟᱵᱚᱱ, ᱱᱩᱠᱩ ᱠᱚ ᱦᱚᱲ ᱱᱤᱭᱮᱛᱮ ᱡᱚᱠᱷᱚᱱ ᱱᱚᱰᱮ ᱵᱟᱹᱭᱥᱤ ᱦᱩᱭᱩᱜᱼᱟ, ᱚᱱᱟ ᱢᱟᱲᱟᱝ ᱨᱮ ᱵᱟᱹᱭᱥᱤ ᱟᱛᱳ ᱨᱮ ᱦᱩᱭ ᱫᱚᱨᱠᱟᱨ ᱠᱟᱱᱟ, ᱥᱮ ᱱᱚᱣᱟ ᱪᱟᱹᱴᱷᱟᱹ ᱜᱮ ᱠᱟᱹᱴᱤᱡ ᱵᱟᱹᱭᱥᱤ ᱦᱩᱭ ᱫᱚᱨᱠᱟᱨ ᱠᱟᱱᱟ ᱞᱟᱦᱟᱨᱮ᱾ ᱡᱮᱢᱚᱱ ᱱᱤᱭᱟᱹ ᱵᱟᱹᱭᱥᱤ ᱛᱟᱞᱟᱨᱮ ᱟᱵᱚ ᱪᱮᱫ ᱠᱚᱵᱚᱱ ᱜᱟᱞᱢᱟᱨᱟᱣᱟ ᱟᱨ ᱚᱠᱟ ᱞᱮᱠᱟ ᱛᱮᱵᱚᱱ ᱦᱚᱲ ᱵᱚᱱ ᱡᱟᱨᱣᱟ ᱠᱚᱣᱟ, ᱚᱠᱟ ᱞᱮᱠᱟᱛᱮ ᱠᱷᱚᱵᱚᱨ ᱵᱚᱱ ᱯᱟᱥᱱᱟᱣ ᱠᱚᱣᱟ, ᱱᱚᱣᱟ ᱢᱮᱥᱮᱡᱽ ᱮᱢ ᱞᱟᱹᱜᱤᱫ ᱛᱮᱦᱚᱸ, ᱩᱥᱠᱮ ᱵᱟᱫ ᱱᱚᱰᱮᱱᱟᱜ ᱢᱮᱱᱮᱡᱽᱢᱮᱱᱴ ᱡᱟᱦᱟᱸᱴᱟᱝ ᱦᱩᱭᱩᱜ, ᱚᱱᱟ ᱞᱟᱹᱜᱤᱫ ᱛᱮᱦᱚᱸ, ᱴᱷᱤᱠ ᱜᱮᱭᱟ᱾ ᱚᱠᱟ ᱞᱮᱠᱟ ᱫᱟᱜ ᱠᱚ ᱦᱮᱡ ᱞᱮᱱᱠᱷᱟᱡ ᱚᱠᱟ ᱴᱷᱮᱱ ᱠᱚ ᱩᱢᱩᱞᱚᱜ ᱛᱟᱵᱚᱱᱟ, ᱚᱠᱟ ᱠᱚᱨᱮ ᱨᱚᱲ ᱜᱟᱞᱢᱟᱨᱟᱣ ᱦᱩᱭᱩᱜᱼᱟ, ᱧᱩ ᱫᱟᱜ ᱠᱚ ᱵᱮᱵᱚᱥᱛᱷᱟ ᱚᱠᱟ ᱞᱮᱠᱟ ᱛᱟᱦᱮᱱ ᱛᱟᱵᱚᱱᱟ, ᱴᱷᱤᱠ ᱜᱮᱭᱟ᱾ ᱛᱚ ᱱᱚᱣᱟ ᱠᱚᱨᱮᱱᱟᱜ ᱢᱮᱱᱮᱡᱽᱢᱮᱱᱴ ᱞᱟᱹᱜᱤᱫ ᱛᱮᱦᱚᱸ ᱴᱤᱢ ᱫᱚᱨᱠᱟᱨᱚᱜ ᱠᱟᱱᱟ᱾ ᱟᱫᱚ ᱵᱚᱱ ᱢᱮᱱᱟ ᱯᱷᱟᱱᱰᱤᱝ, ᱯᱷᱟᱱᱰᱤᱝ ᱵᱟᱝ ᱛᱟᱦᱮᱱ ᱠᱷᱟᱡ ᱪᱤᱠᱟᱛᱮ ᱦᱩᱭᱩᱜᱼᱟ? ᱯᱷᱟᱱᱰᱤᱝ ᱫᱚ ᱦᱩᱭᱩᱜ ᱜᱮᱭᱟ ᱵᱚᱭᱦᱟ, ᱟᱵᱚᱣᱟᱜ ᱢᱚᱱᱮ ᱦᱩᱭ ᱞᱮᱱᱠᱷᱟᱡ ᱡᱚᱛᱚᱣᱟᱜ ᱡᱤᱱᱤᱥ ᱦᱩᱭ ᱫᱟᱲᱮᱭᱟᱜᱼᱟ, ᱴᱷᱤᱠ ᱜᱮᱭᱟ᱾ ᱚᱱᱟ ᱯᱷᱟᱱᱰᱤᱝ ᱨᱮᱱᱟᱜ ᱫᱚ ᱟᱵᱚ ᱫᱩᱲᱩᱵ ᱠᱟᱛᱮ ᱵᱚᱱ ᱱᱤᱨᱱᱚᱭ ᱵᱚᱱ ᱦᱟᱛᱟᱣ ᱞᱮᱠᱷᱟᱡ ᱯᱷᱟᱱᱰ ᱫᱚ ᱛᱮᱭᱟᱨᱚᱜ ᱜᱮᱭᱟ, ᱚᱱᱟ ᱫᱚ ᱢᱩᱥᱠᱤᱞ ᱫᱚ ᱠᱟᱛᱷᱟ ᱫᱚ ᱵᱟᱝ ᱠᱟᱱᱟ, ᱚᱱᱟ ᱫᱚ ᱟᱹᱰᱤ ᱟᱞᱜᱟ ᱜᱮᱭᱟ, ᱤᱡᱤ ᱜᱮᱭᱟ᱾ ᱟᱫᱚ ᱱᱚᱣᱟ ᱜᱮ ᱟᱥ ᱦᱮᱱᱟᱜᱼᱟ ᱡᱮ ᱱᱚᱰᱮᱱ ᱠᱚ ᱡᱟᱦᱟᱸᱭ ᱠᱚᱲᱟ ᱠᱚ ᱦᱮᱱᱟᱜ ᱠᱚ ᱛᱟᱵᱚᱱ ᱱᱚᱣᱟ ᱟᱛᱳ ᱨᱮᱱ ᱟᱨ ᱱᱚᱣᱟ ᱟᱲᱮ ᱯᱟᱥᱮ ᱨᱮᱱ, ᱡᱚᱨᱩᱨᱤ ᱦᱮᱱᱟᱜᱼᱟ ᱱᱚᱰᱮ ᱱᱤᱛ ᱦᱚᱸ ᱱᱚᱰᱮᱱ ᱡᱟᱦᱟᱸ ᱵᱚᱸᱜᱟ ᱵᱚᱱ ᱫᱮᱵᱟ ᱥᱮᱵᱟᱭᱮᱫ ᱠᱚ, ᱱᱤᱭᱟᱹ ᱵᱚᱸᱜᱟ ᱵᱩᱨᱩ ᱟᱠᱚ ᱠᱟᱱ ᱵᱚᱱ, ᱱᱩᱠᱩ ᱱᱤᱛ ᱦᱚᱸᱠᱚ ᱠᱷᱚᱡᱚᱜ ᱠᱟᱱ ᱜᱮᱭᱟ ᱠᱤ ᱟᱯᱮ ᱚᱱᱟ ᱡᱟᱦᱟᱸ ᱞᱚ ᱵᱤᱨ ᱵᱟᱹᱭᱥᱤ ᱡᱟᱦᱟᱸ ᱛᱟᱦᱮᱸ ᱞᱮᱱ ᱛᱟᱯᱮ, ᱱᱤᱭᱟᱹ ᱚᱱᱠᱟ ᱜᱮ ᱪᱟᱞᱟᱣ ᱵᱟᱱᱟᱣ ᱯᱮ᱾ ᱚᱱᱟ ᱞᱟᱹᱜᱤᱫ ᱛᱮᱜᱮ ᱱᱤᱛ ᱦᱚᱸ ᱦᱚᱲ ᱡᱟᱦᱟᱸ ᱨᱮᱜᱮ ᱛᱟᱦᱮᱱ ᱠᱟᱱ ᱠᱚᱲᱟ ᱦᱚᱯᱚᱱ, ᱡᱟᱦᱟᱸ ᱛᱤᱱᱟᱹᱜ ᱡᱷᱟᱹᱞ ᱨᱮᱜᱮ ᱛᱟᱦᱮᱱ ᱠᱟᱱ, ᱱᱚᱰᱮᱱᱟᱜ ᱵᱟᱹᱭᱥᱤ ᱫᱚ ᱩᱭᱦᱟᱹᱨ ᱧᱟᱢ ᱜᱮᱭᱟᱭ᱾ ᱚᱱᱟ ᱡᱚᱢ ᱧᱩ ᱞᱟᱹᱜᱤᱫ ᱛᱮᱫᱚ ᱥᱩᱢᱩᱝ ᱫᱚ ᱵᱟᱭ ᱩᱭᱦᱟᱹᱨ ᱛᱟᱦᱮᱱᱟ᱾ ᱢᱟᱱᱮ ᱩᱱᱤ ᱵᱚᱸᱜᱟ ᱡᱟᱦᱟᱸ ᱵᱟᱝ ᱡᱟᱦᱟᱸ ᱠᱷᱚᱡ ᱚᱱᱟ ᱟᱭᱟᱜ ᱚᱱᱛᱚᱨ ᱢᱚᱱᱮ ᱠᱷᱚᱡ ᱩᱱᱤ ᱱᱚᱰᱮᱱᱤᱡ ᱚᱨᱮ ᱠᱟᱱ ᱜᱮᱭᱟᱭ, ᱱᱚᱰᱮ ᱦᱤᱡᱩᱜ ᱞᱟᱹᱜᱤᱫ ᱢᱚᱡᱽᱵᱩᱨᱤ ᱠᱟᱱ ᱜᱮᱭᱟᱭ, ᱱᱚᱝᱠᱟ ᱵᱟᱲᱟᱭᱚᱜ ᱠᱟᱱᱟ᱾ ᱪᱮᱫᱟᱜ ᱥᱮ ᱡᱚᱢ ᱧᱩ ᱢᱟᱛᱚ ᱟᱨ ᱡᱟᱭᱜᱟ ᱨᱮᱦᱚᱸ ᱦᱩᱭᱩᱜ ᱠᱟᱱ ᱜᱮᱭᱟ ᱟᱨ ᱧᱟᱢᱚᱜ ᱛᱟᱦᱮᱱ ᱜᱮᱭᱟ, ᱞᱮᱠᱤᱱ ᱱᱚᱰᱮ ᱞᱮᱠᱟ ᱫᱚ, ᱢᱟᱱᱮ ᱱᱚᱰᱮ ᱡᱟᱦᱟᱸ ᱞᱮᱠᱟ ᱮᱱᱛᱮ ᱦᱚᱲ ᱠᱚ ᱦᱤᱡᱩᱜ ᱛᱟᱦᱮᱱᱟ, ᱥᱮᱴᱮᱨᱚᱜ ᱛᱟᱦᱮᱱᱟ ᱠᱚ, ᱱᱚᱝᱠᱟ ᱫᱚ ᱦᱟᱸᱜ ᱮᱴᱟᱜ ᱨᱮᱫᱚ ᱵᱟᱠᱚ ᱥᱮᱴᱮᱨᱚᱜ ᱠᱟᱱᱟ᱾ ᱵᱚᱞᱮ ᱡᱮᱢᱚᱱ ᱯᱷᱩᱴᱵᱚᱞ ᱠᱷᱮᱞ ᱴᱟᱺᱰᱤᱢ ᱧᱮᱞ, ᱢᱮᱞᱟ ᱪᱷᱟᱛᱟᱢ ᱧᱮᱞ, ᱥᱮᱴᱮᱨᱚᱜ ᱜᱮᱭᱟ ᱠᱚ, ᱚᱸᱰᱮ ᱦᱚᱸ ᱡᱚᱢ ᱧᱩ ᱧᱟᱢᱚᱜ ᱜᱮᱭᱟ᱾ ᱢᱮᱱᱠᱷᱟᱱ ᱱᱚᱰᱮ ᱡᱟᱦᱟᱸ ᱛᱤᱱᱟᱹᱜ ᱢᱟᱛᱟᱨ ᱠᱚ ᱥᱮᱴᱮᱨᱚᱜ ᱛᱟᱦᱮᱱᱟ, ᱱᱚᱰᱮ ᱫᱚ ᱮᱠᱫᱚᱢ ᱠᱚᱲᱟ ᱠᱷᱚᱡ ᱞᱮᱠᱟᱨ ᱠᱮ ᱦᱟᱲᱟᱢ ᱦᱚᱲ ᱫᱷᱟᱹᱨᱤᱡ ᱡᱚᱛᱚ ᱠᱚ ᱥᱮᱴᱮᱨᱚᱜ ᱠᱟᱱᱟ᱾ ᱟᱨ ᱧᱮᱧᱮᱞ ᱴᱟᱺᱰᱤ ᱨᱮᱫᱚ ᱚᱱᱠᱟ ᱫᱚ ᱵᱟᱝ, ᱮᱠᱮᱱ ᱡᱩᱣᱟᱹᱱ ᱠᱚᱲᱟ ᱠᱚᱢ ᱧᱟᱢ ᱠᱚᱣᱟ, ᱟᱨ ᱵᱟᱫ ᱵᱟᱹᱠᱤ ᱫᱚ ᱵᱟᱢ ᱧᱟᱢ ᱠᱚᱣᱟ᱾ ᱢᱮᱱᱠᱷᱟᱱ ᱱᱚᱰᱮ ᱫᱚ ᱮᱠᱫᱚᱢ ᱡᱩᱣᱟᱹᱱ ᱠᱚᱲᱟ ᱟᱨ ᱦᱟᱲᱟᱢ ᱠᱚ, ᱴᱷᱮᱸᱜᱟ ᱥᱟᱥᱟᱵ ᱠᱚᱦᱚᱸ ᱡᱚᱛᱚ ᱜᱮᱢ ᱧᱮᱞ ᱧᱟᱢ ᱠᱚᱣᱟ᱾ ᱪᱮᱫᱟᱜ? ᱱᱤᱭᱟᱹ ᱫᱚ ᱵᱟᱹᱭᱥᱤ ᱞᱮᱠᱟᱱ ᱡᱟᱭᱜᱟ ᱛᱟᱦᱮᱸ ᱞᱮᱱᱟ ᱟᱨ ᱱᱚᱰᱮ ᱠᱷᱚᱡ ᱜᱮ ᱟᱪᱟᱨ ᱵᱤᱪᱟᱨ ᱦᱩᱭᱩᱜ ᱠᱟᱱ ᱛᱟᱦᱮᱱᱟ ᱟᱨ ᱚᱱᱠᱟ ᱠᱟᱛᱮ ᱠᱚ ᱜᱟᱞᱢᱟᱨᱟᱣᱮᱫ ᱛᱟᱵᱚᱱ ᱛᱟᱦᱮᱱᱟ᱾ ᱟᱫᱚ ᱱᱚᱰᱮ ᱫᱚ ᱦᱟᱸᱜ ᱱᱤᱭᱟᱹ ᱧᱮᱞᱚᱜᱚᱜ ᱠᱟᱱᱟ ᱪᱮ ᱛᱷᱚᱲᱟ ᱵᱚᱱ ᱫᱷᱮᱭᱟᱱ ᱮᱫᱟ, ᱟᱨ ᱡᱟᱦᱟᱸ ᱱᱚᱰᱮ ᱮᱱᱛᱮ ᱦᱩᱭ ᱞᱟᱹᱠᱛᱤ ᱛᱟᱦᱮᱸ ᱞᱮᱱᱟ, ᱚᱱᱟ ᱠᱚ ᱡᱤᱱᱤᱥ ᱫᱚ ᱵᱟᱝ ᱦᱩᱭᱩᱜ ᱠᱟᱱᱟ᱾ ᱟᱫᱚ ᱱᱚᱜᱼᱚ ᱱᱤᱭᱟᱹ ᱠᱚ ᱥᱩᱫᱷᱟᱹᱨ ᱦᱩᱭᱩᱜ ᱛᱟᱵᱚᱱᱟ᱾ ᱛᱤᱦᱤᱧ ᱥᱟᱢᱟᱡᱤᱠ ᱠᱟᱨᱭᱚᱠᱚᱨᱛᱟ ᱦᱚᱸ ᱦᱮᱱᱟᱜ ᱠᱚ ᱛᱟᱵᱚᱱ ᱜᱮᱭᱟ, ᱥᱮ ᱥᱟᱶᱛᱟ ᱥᱩᱥᱟᱹᱨᱤᱭᱟᱹ ᱦᱚᱸ ᱵᱚᱱ ᱢᱮᱱ ᱫᱟᱲᱮᱭᱟᱠᱚᱣᱟ, ᱥᱮ ᱥᱚᱢᱟᱡᱽ ᱫᱚᱨᱚᱫᱤᱭᱟᱹ ᱦᱚᱸᱵᱚᱱ ᱢᱮᱱ ᱫᱟᱲᱮᱭᱟᱠᱚᱣᱟ᱾ ᱱᱩᱠᱩ ᱦᱚᱸ ᱛᱤᱦᱤᱧ ᱟᱹᱰᱤ ᱠᱚᱢ ᱢᱟᱛᱨᱟ ᱨᱮ ᱦᱮᱱᱟᱜ ᱠᱚ ᱛᱟᱵᱚᱱᱟ ᱟᱵᱚᱣᱟᱜ ᱥᱚᱢᱟᱡᱽ ᱨᱮ᱾ ᱟᱨ ᱠᱟᱹᱢᱤ ᱫᱚᱠᱚ ᱠᱟᱹᱢᱤᱭᱮᱫ ᱜᱮᱭᱟ, ᱵᱟᱝ ᱠᱟᱹᱢᱤ ᱫᱚ ᱵᱟᱝ ᱠᱟᱱᱟ, ᱢᱮᱱᱠᱷᱟᱱ ᱮᱠᱟᱭ ᱛᱮᱦᱚᱸ ᱪᱮᱫ ᱪᱤᱠᱟᱹᱭᱟ? ᱦᱮᱸ, ᱚᱱᱠᱟ ᱦᱟᱸᱜ ᱟᱵᱚ ᱫᱩᱲᱩᱵ ᱵᱟᱵᱚᱱ ᱫᱩᱲᱩᱵ ᱠᱟᱱᱟ, ᱟᱨ ᱟᱯᱚᱥ ᱨᱮ ᱟᱵᱚ ᱨᱚᱯᱚᱲ ᱜᱟᱞᱢᱟᱨᱟᱣ ᱵᱟᱵᱚᱱ ᱨᱚᱯᱚᱲ ᱫᱟᱲᱮᱭᱟᱜ ᱠᱟᱱᱟ᱾ ᱛᱤᱦᱤᱧ ᱚᱱᱠᱟ ᱵᱚᱱ ᱵᱤᱡᱤ ᱪᱟᱵᱟᱣ ᱠᱟᱱᱟ ᱯᱟᱨᱥᱚᱱᱟᱞ ᱠᱟᱹᱢᱤ ᱨᱮ᱾ ᱢᱮᱱᱠᱷᱟᱱ ᱱᱚᱣᱟ ᱠᱚ ᱠᱟᱹᱢᱤ ᱞᱟᱹᱠᱛᱤ ᱠᱟᱱ ᱛᱟᱵᱚᱱᱟ᱾ ᱛᱤᱦᱤᱧ ᱡᱩᱫᱤ ᱚᱱᱠᱟᱢ ᱩᱭᱦᱟᱹᱨᱟ ᱟᱨ ᱵᱟᱹᱜᱤᱭᱟᱜ ᱵᱚᱱ, ᱟᱫ ᱪᱟᱵᱟᱭ ᱵᱚᱱ ᱱᱤᱭᱟᱹ ᱵᱟᱹᱭ ᱵᱟᱹᱭ ᱛᱮ, ᱥᱟᱱᱟᱢ ᱡᱤᱱᱤᱥ ᱜᱮ, ᱡᱚᱛᱚᱣᱟᱜ ᱡᱤᱱᱤᱥ ᱜᱮ, ᱛᱚ ᱛᱤᱦᱤᱧ ᱡᱩᱫᱤ ᱚᱞ ᱯᱟᱲᱦᱟᱣ ᱟᱠᱟᱱ ᱡᱟᱦᱟᱸᱭ ᱥᱚᱢᱟᱡᱽ ᱠᱷᱚᱡ ᱟᱨ ᱥᱟᱢᱟᱡᱤᱠ ᱡᱩᱫᱤ ST category ᱠᱷᱚᱡ ᱦᱚᱸ ᱱᱚᱠᱨᱤ ᱪᱟᱹᱠᱨᱤᱭᱮᱫᱟ ᱠᱚ, ᱟᱭᱢᱟ ᱢᱟᱨᱟᱝ ᱢᱟᱨᱟᱝ ᱚᱲᱟᱜ ᱫᱩᱣᱟᱹᱨ ᱦᱚᱸᱠᱚ ᱵᱮᱱᱟᱣᱮᱫ ᱛᱟᱵᱚᱱᱟ, ᱟᱨ ᱚᱞᱚᱜ ᱯᱟᱲᱦᱟᱣ ᱠᱚ ᱚᱞᱚᱜ ᱯᱟᱲᱦᱟᱣ ᱦᱚᱪᱚᱭᱮᱫ ᱠᱚᱣᱟ, ᱢᱮᱱᱠᱷᱟᱱ ᱟᱠᱚᱨᱮᱱ ᱜᱤᱫᱽᱨᱟᱹ ᱠᱚ ᱚᱞ ᱯᱟᱲᱦᱟᱣ ᱦᱚᱪᱚᱭᱮᱫ ᱠᱚᱣᱟ, ᱟᱨ ᱮᱴᱟᱜ ᱜᱤᱫᱽᱨᱟᱹ ᱢᱟᱛᱚ ᱦᱟᱸᱜ ᱚᱱᱠᱟ ᱜᱮᱠᱚ ᱛᱟᱦᱮᱱ ᱠᱟᱱ ᱛᱟᱵᱚᱱᱟ᱾ ᱱᱚᱣᱟ ᱫᱚ ᱦᱟᱸᱜ ᱵᱟᱵᱚᱱ ᱥᱟᱢᱴᱟᱣ ᱫᱟᱲᱮᱭᱟᱠᱚ ᱠᱟᱱᱟ ᱡᱚᱛᱚ ᱦᱚᱲ᱾ ᱛᱚᱠᱷᱚᱱ ᱪᱤᱠᱟᱹᱜ ᱠᱟᱱᱟ, ᱟᱡᱨᱮᱱ ᱜᱤᱫᱽᱨᱟᱹ ᱚᱞ ᱯᱟᱲᱦᱟᱣ ᱠᱟᱱᱟ ᱟᱨ ᱟᱡᱨᱮᱱ ᱡᱩᱲᱤ ᱩᱱᱤ ᱜᱤᱫᱽᱨᱟᱹ ᱵᱟᱯᱞᱟᱭ ᱞᱟᱹᱜᱤᱫ ᱛᱮ ᱵᱟᱹᱦᱩᱭ ᱥᱮᱸᱫᱽᱨᱟᱭ ᱠᱟᱱ ᱠᱷᱟᱡ ᱩᱱᱤ ᱚᱱᱠᱟᱱᱤᱡ ᱵᱟᱹᱦᱩ ᱜᱮ ᱵᱟᱭ ᱧᱟᱢᱮ ᱠᱟᱱᱟ᱾ ᱪᱮᱫᱟᱜ? ᱥᱚᱢᱟᱡᱽ ᱛᱟᱞᱟᱨᱮ ᱚᱱᱠᱟ ᱵᱟᱹᱱᱩᱜ ᱠᱚᱣᱟ᱾ ᱢᱩᱥᱠᱤᱞ ᱨᱮ ᱯᱟᱲᱟᱜ ᱠᱟᱱᱟ᱾ ᱡᱩᱫᱤ ᱟᱡᱨᱮᱱ ᱠᱚᱲᱟ ᱦᱮᱱᱟᱭᱟ, ᱟᱡᱨᱮᱱ ᱠᱚᱲᱟ ᱢᱟᱛᱚ ᱦᱟᱸᱜ ᱢᱚᱡᱽ ᱜᱮ ᱚᱞ ᱯᱟᱲᱦᱟᱣ ᱠᱮᱫᱮ, ᱢᱚᱡᱽ ᱜᱮ ᱥᱤᱪᱪᱷᱟ ᱠᱚ ᱮᱢᱟᱫᱮᱭᱟ, ᱮᱱᱠᱷᱟᱱ ᱩᱱᱤ ᱨᱮᱱ ᱵᱟᱹᱦᱩ ᱵᱟᱭ ᱧᱟᱢ ᱫᱟᱲᱮᱭᱟᱠᱚ ᱠᱟᱱᱟ, ᱟᱨ ᱠᱩᱲᱤ ᱡᱩᱫᱤ ᱦᱮᱱᱟᱭ ᱛᱟᱭ ᱠᱷᱟᱱ ᱟᱭᱟᱜ ᱚᱲᱟᱜ ᱨᱮ ᱩᱱᱤ ᱞᱮᱠᱟᱱᱛᱮ ᱡᱟᱢᱟᱭ ᱵᱟᱭ ᱧᱟᱢ ᱫᱟᱲᱮᱭᱟᱠᱚ ᱠᱟᱱᱟ᱾ ᱪᱮᱫᱟᱜ? ᱚᱱᱟ ᱥᱚᱢᱟᱡᱽ ᱨᱮᱜᱮ ᱩᱱᱤ ᱵᱟᱯᱞᱟ ᱦᱩᱭᱩᱜ ᱛᱟᱭᱟ᱾ ᱟᱫᱚ ᱚᱱᱟ ᱥᱚᱢᱟᱡᱽ ᱨᱮᱱ ᱦᱚᱲ ᱚᱱᱠᱟ ᱵᱟᱠᱚ ᱛᱮᱭᱟᱨ ᱞᱮᱱᱟ ᱮᱴᱟᱜ ᱠᱚ, ᱮᱱᱠᱷᱟᱡ ᱫᱚ ᱯᱨᱚᱵᱞᱮᱢ ᱚᱸᱰᱮ ᱦᱚᱸ ᱦᱩᱭᱩᱜᱼᱟ᱾ ᱴᱷᱤᱠ ᱜᱮᱭᱟ, ᱱᱤᱭᱟᱹ ᱫᱚ ᱦᱟᱸᱜ ᱡᱚᱛᱚ ᱦᱚᱲ ᱵᱚᱱ ᱧᱮᱞ ᱧᱟᱢᱟ, ᱟᱹᱰᱤ ᱢᱩᱥᱠᱤᱞ ᱠᱟᱛᱷᱟ ᱠᱟᱱᱟ, ᱟᱥᱟᱱ ᱠᱟᱛᱷᱟ ᱫᱚ ᱵᱟᱝ ᱠᱟᱱᱟ᱾ ᱱᱚᱜᱼᱚ ᱱᱤᱭᱟᱹ ᱠᱚ ᱟᱵᱚᱣᱟᱜ ᱥᱚᱢᱟᱡᱽ ᱨᱮ ᱦᱟᱸᱜ ᱟᱹᱰᱤ ᱢᱟᱨᱟᱝ ᱢᱟᱱᱮ ᱫᱩᱵᱤᱫᱷᱟ ᱦᱮᱱᱟᱜᱼᱟ᱾ ᱛᱚ ᱚᱱᱟ ᱞᱟᱹᱜᱤᱫ ᱫᱚ ᱥᱚᱢᱟᱡᱽ ᱟᱢᱮᱢ ᱞᱟᱦᱟᱜ ᱠᱟᱱ ᱠᱷᱟᱡ ᱵᱷᱟᱹᱭ, ᱟᱢᱟᱜ ᱡᱟᱦᱟᱸ ᱥᱟᱶᱛᱟ ᱠᱟᱱᱟ ᱱᱤᱭᱟᱹ ᱥᱚᱸᱜᱮ ᱥᱚᱸᱜᱮ ᱛᱮ ᱞᱟᱦᱟ ᱦᱩᱭᱩᱜ ᱛᱟᱢᱟ᱾ ᱟᱨ ᱵᱟᱠᱷᱟᱡ ᱟᱢ ᱞᱟᱦᱟ ᱪᱟᱞᱟᱣ ᱠᱟᱛᱮ ᱟᱢ ᱞᱮᱠᱟᱱ ᱡᱩᱲᱤ ᱦᱚᱲ ᱡᱩᱫᱤ ᱵᱟᱢ ᱧᱟᱢ ᱠᱚᱣᱟ, ᱮᱱᱠᱷᱟᱡ ᱵᱚᱦᱚᱜ ᱮᱢ ᱠᱩᱴᱩᱢᱚᱜᱼᱟ ᱚᱲᱟᱜ ᱨᱮᱱᱟᱜ ᱵᱷᱤᱛ ᱨᱮ᱾ ᱟᱨ ᱮᱱᱠᱷᱟᱡ ᱚᱸᱰᱮ ᱫᱚ ᱪᱮᱫ ᱩᱰᱩᱠᱚᱜᱼᱟ? ᱠᱳᱱᱳ ᱨᱮᱡᱟᱞᱴ ᱵᱟᱭ ᱩᱰᱩᱠᱚᱜ ᱛᱟᱢᱟ, ᱟᱢᱜᱮ ᱦᱟᱹᱥᱩ ᱢᱮᱱᱟ, ᱥᱮ ᱟᱢᱜᱮ ᱫᱚᱨᱚᱫ ᱫᱚ ᱯᱟᱲᱟᱣ ᱟᱢᱟ ᱚᱱᱟ ᱨᱮᱱᱟᱜ ᱫᱚ᱾ ᱟᱫᱚ ᱱᱚᱜᱼᱚ ᱱᱤᱭᱟᱹ ᱡᱤᱱᱤᱥ ᱠᱚᱦᱚᱸ ᱦᱟᱸᱜ ᱧᱮᱞᱚᱜᱚᱜᱼᱟ᱾ ᱟᱫᱚ ᱚᱱᱟ ᱞᱟᱹᱜᱤᱫ ᱛᱮᱜᱮ ᱛᱚ ᱱᱚᱣᱟ ᱞᱚ ᱵᱤᱨ ᱵᱟᱹᱭᱥᱤ ᱠᱚᱫᱚ ᱦᱮᱱᱟᱜᱼᱟ, ᱱᱚᱣᱟ ᱵᱟᱹᱭᱥᱤ ᱟᱠᱷᱲᱟ ᱠᱚᱫᱚ ᱚᱱᱟ ᱞᱟᱹᱜᱤᱫ ᱛᱮᱜᱮ ᱦᱮᱱᱟᱜᱼᱟ᱾ ᱥᱚᱢᱟᱡᱽ ᱨᱮᱱᱟᱜ ᱡᱟᱦᱟᱸ ᱛᱨᱩᱴᱤ ᱠᱚ ᱦᱮᱱᱟᱜᱼᱟ, ᱡᱟᱦᱟᱸ ᱴᱷᱮᱱ ᱟᱵᱚᱣᱟᱜ ᱵᱟᱹᱲᱤᱡᱚᱜ ᱠᱟᱱ ᱛᱟᱵᱚᱱ, ᱛᱨᱩᱴᱤ ᱫᱚ ᱪᱮᱫ, ᱡᱟᱦᱟᱸᱴᱟᱜ ᱟᱵᱚᱣᱟᱜ ᱵᱟᱹᱲᱤᱡᱚᱜ ᱠᱟᱱ ᱛᱟᱵᱚᱱ, ᱚᱱᱟ ᱠᱚ ᱡᱩᱛ ᱞᱟᱹᱜᱤᱫ ᱛᱮ ᱱᱤᱭᱟᱹ ᱟᱠᱷᱲᱟ ᱠᱚ ᱛᱟᱞᱟ ᱨᱮᱵᱚᱱ ᱦᱤᱡᱩᱜᱼᱟ ᱟᱨ ᱵᱚᱱ ᱢᱚᱛᱞᱚᱵ ᱫᱩᱲᱩᱵ ᱟᱵᱚᱱ, ᱜᱟᱞᱢᱟᱨᱟᱣ ᱟᱵᱚᱱ, ᱟᱨ ᱱᱚᱣᱟ ᱠᱚ ᱡᱤᱱᱤᱥ ᱵᱚᱱ ᱡᱩᱛᱟ, ᱱᱚᱣᱟ ᱞᱟᱹᱜᱤᱫ ᱛᱮᱜᱮ ᱦᱮᱱᱟᱜᱼᱟ᱾ ᱟᱫᱚ ᱡᱮᱢᱚᱱ ᱥᱩᱫᱷᱟᱨ, ᱟᱫᱚ ᱚᱠᱚᱭ ᱴᱷᱮᱱ ᱱᱤᱛᱚᱜ ᱡᱮᱥᱮ ᱫᱳᱥ ᱛᱟᱦᱮᱱ ᱠᱟᱱᱟ? ᱡᱮᱢᱚᱱ ᱢᱮᱱᱮᱫᱼᱟ, ᱥᱚᱢᱟᱡᱽ ᱥᱩᱥᱟᱹᱨᱤᱭᱟᱹ ᱠᱚᱦᱚᱸ ᱠᱚ ᱦᱤᱡᱩᱜ ᱠᱟᱱ ᱜᱮᱭᱟ ᱠᱚ, ᱥᱮ ᱟᱨᱦᱚᱸ ᱱᱚᱰᱮᱱᱤᱡ ᱡᱟᱦᱟᱸ ᱵᱚᱸᱜᱟ ᱵᱩᱨᱩ ᱡᱟᱦᱟᱸᱭ ᱠᱟᱱᱟ ᱠᱚ, ᱩᱱᱠᱩ ᱟᱹᱰᱤ ᱟᱭᱢᱟ ᱦᱚᱲ ᱠᱚ ᱚᱨ ᱟᱹᱜᱩᱭᱮᱫ ᱠᱚᱜᱮᱭᱟ᱾ ᱡᱮᱢᱚᱱᱮᱢ ᱢᱮᱱ ᱠᱮᱭᱟ, ᱡᱮᱢᱚᱱ ᱯᱷᱩᱴᱵᱚᱞ ᱠᱷᱮᱞᱟ ᱴᱟᱺᱰᱤ ᱨᱮ ᱥᱮ ᱟᱨ ᱮᱴᱟᱜ ᱮᱴᱟᱜ ᱠᱚᱨᱮ ᱡᱮᱢᱚᱱ ᱡᱟᱦᱟᱸ ᱛᱤᱱᱟᱹᱜ ᱵᱟᱠᱚ ᱪᱟᱞᱟᱜ ᱠᱟᱱᱟ, ᱚᱸᱰᱮ ᱱᱚᱰᱮ ᱩᱱᱟᱹᱜ ᱢᱟᱛᱨᱟ ᱨᱮ ᱦᱚᱲ ᱠᱚ ᱦᱤᱡᱩᱜ ᱠᱟᱱᱟ᱾ ᱢᱮᱱᱠᱷᱟᱱ ᱚᱠᱟ ᱴᱷᱮᱡ ᱟᱵᱚᱣᱟᱜ ᱫᱳᱥ ᱛᱟᱦᱮᱱ ᱠᱟᱱᱟ ᱡᱮ ᱱᱚᱰᱮ ᱡᱟᱦᱟᱸ ᱯᱨᱚᱯᱟᱨ ᱡᱟᱦᱟᱸ ᱦᱩᱭᱩᱜ ᱞᱟᱹᱠᱛᱤ ᱛᱟᱦᱮᱸ ᱠᱟᱱᱟ, ᱚᱱᱟ ᱵᱟᱝ ᱦᱩᱭᱩᱜ ᱠᱟᱱᱟ? ᱢᱟᱱᱮ ᱛᱤᱦᱤᱧ ᱫᱚ ᱱᱚᱰᱮᱢ ᱵᱩᱡᱽ ᱠᱟᱜ ᱠᱷᱟᱡ, ᱢᱤᱫᱴᱮᱱ ᱥᱩᱯᱨᱤᱢ ᱠᱳᱨᱴ ᱨᱮ ᱡᱩᱫᱤ ᱵᱤᱪᱟᱹᱨ ᱵᱟᱝ ᱦᱩᱭ ᱞᱮᱱᱠᱷᱟᱱ, ᱚᱱᱟ ᱫᱤᱥᱚᱢ ᱨᱮ ᱪᱟᱞᱟᱣ ᱚᱠᱟ ᱞᱮᱠᱟ ᱠᱟᱛᱮ? ᱦᱟᱭ ᱠᱳᱨᱴ ᱨᱮ ᱡᱩᱫᱤ ᱵᱤᱪᱟᱹᱨ ᱵᱟᱝ ᱦᱩᱭ ᱞᱮᱱᱠᱷᱟᱱ, ᱚᱱᱟ ᱫᱤᱥᱚᱢ ᱪᱟᱞᱟᱣ ᱚᱠᱟ ᱞᱮᱠᱟ? ᱰᱤᱥᱴᱨᱤᱠ ᱠᱳᱨᱴ ᱨᱮ ᱡᱩᱫᱤ ᱛᱤᱦᱤᱧ ᱵᱤᱪᱟᱹᱨ ᱵᱟᱝ ᱦᱩᱭᱩᱜ ᱠᱷᱟᱱ, ᱚᱱᱟ ᱪᱷᱮᱛᱨᱚ ᱪᱟᱞᱟᱣ ᱚᱠᱟ ᱞᱮᱠᱟ ᱠᱟᱛᱮ? ᱴᱷᱤᱠ ᱜᱮᱭᱟ, ᱛᱚ ᱛᱤᱦᱤᱧ ᱥᱮᱢ ᱚᱱᱟ ᱡᱤᱱᱤᱥ ᱜᱮ ᱱᱚᱰᱮ ᱦᱩᱭ ᱠᱟᱱᱟ᱾ ᱛᱤᱦᱤᱧ ᱥᱚᱢᱟᱡᱽ ᱨᱮᱱᱟᱜ ᱜᱟᱞᱢᱟᱨᱟᱣ ᱚᱸᱰᱮ ᱵᱟᱝ ᱦᱩᱭᱩᱜ ᱠᱟᱱᱟ᱾ ᱢᱟᱱᱮ ᱞᱚ ᱵᱤᱨ ᱵᱟᱹᱭᱥᱤ ᱴᱟᱺᱰᱤ ᱨᱮ ᱡᱩᱫᱤ ᱵᱟᱝ ᱦᱩᱭᱩᱜ ᱠᱟᱱᱟ, ᱮᱱᱠᱷᱟᱱ ᱚᱱᱟ ᱥᱚᱢᱟᱡᱽ ᱫᱚ ᱚᱠᱟ ᱞᱮᱠᱟᱛᱮ ᱛᱟᱲᱟᱢᱟ? ᱰᱟᱦᱟᱨ ᱫᱚ ᱚᱠᱟᱨᱮ ᱧᱟᱢᱟ? ᱥᱮᱢ ᱮᱠᱡᱟᱢᱯᱚᱞ ᱫᱚ ᱱᱚᱜᱼᱚ ᱱᱤᱭᱟᱹ ᱡᱤᱱᱤᱥ ᱠᱟᱱᱟ ᱦᱟᱸᱜ᱾ ᱟᱫᱚ ᱚᱱᱟ ᱞᱟᱹᱜᱤᱫ ᱜᱮ ᱡᱟᱦᱟᱸ ᱛᱤᱱᱟᱹᱜ ᱦᱚ ᱥᱟᱠᱮ ᱟᱨ ᱡᱟᱦᱟᱸ ᱛᱤᱱᱟᱹᱜ ᱦᱚᱭ ᱫᱟᱲᱮ ᱠᱳᱥᱤᱥ ᱟᱵᱚᱱ, ᱡᱩᱫᱤ ᱱᱚᱰᱮ ᱵᱚᱱ ᱦᱤᱡᱩᱜ ᱠᱟᱱᱟ, ᱮᱱᱠᱷᱟᱱ ᱪᱳᱣᱴᱷᱟᱹ ᱵᱚᱱ ᱵᱮᱱᱟᱣᱟ᱾ ᱪᱳᱣᱴᱷᱟᱹ ᱫᱚ ᱪᱮᱫ ᱢᱤᱫᱴᱮᱱ, ᱢᱟᱱᱮ ᱥᱴᱮᱡ ᱮᱢ ᱵᱮᱱᱟᱣ ᱞᱮᱠᱷᱟᱡ ᱜᱮ ᱦᱩᱭᱩᱜᱼᱟ? ᱥᱮ ᱢᱤᱫᱴᱮᱱ ᱦᱟᱸᱜ ᱱᱚᱰᱮ ᱢᱟᱨᱟᱝ ᱚᱲᱟᱜ, ᱢᱟᱨᱟᱝ ᱠᱚ ᱩᱥᱩᱞ ᱚᱲᱟᱜ ᱢᱤᱫᱴᱮᱱ ᱵᱮᱱᱟᱣ ᱞᱮᱠᱷᱟᱡ ᱜᱮ ᱚᱸᱰᱮ ᱫᱩᱲᱩᱵ ᱠᱟᱛᱮ ᱨᱚᱲ ᱞᱮᱠᱷᱟᱡ ᱜᱮ ᱦᱩᱭᱩᱜᱼᱟ? ᱚᱱᱠᱟ ᱫᱚ ᱵᱟᱝ ᱠᱟᱱᱟ᱾ ᱪᱳᱣᱴᱷᱟᱹ ᱫᱚ ᱢᱟᱱᱮ ᱟᱢ ᱫᱩᱲᱩᱵ ᱠᱟᱛᱮ ᱱᱚᱣᱟ ᱠᱚ ᱡᱤᱱᱤᱥ ᱨᱮᱱᱟᱜ ᱜᱟᱞᱢᱟᱨᱟᱣ ᱦᱩᱭ ᱞᱟᱹᱠᱛᱤ ᱠᱟᱱᱟ᱾ ᱴᱷᱤᱠ ᱜᱮᱭᱟ? ᱟᱫᱚ ᱱᱚᱣᱟ ᱫᱚᱭ ᱩᱭᱦᱟᱹᱨᱟ ᱚᱠᱚᱭ? ᱢᱤᱫᱴᱮᱱ ᱠᱟᱹᱴᱤᱡ ᱢᱟᱨᱟᱝ ᱡᱩᱣᱟᱹᱱ ᱠᱚᱲᱟ ᱦᱚᱸ ᱵᱟᱭ ᱤᱫᱤ ᱫᱟᱲᱮᱭᱟᱵᱚᱱᱟ ᱱᱤᱭᱟᱹ ᱰᱟᱦᱟᱨ ᱫᱚ᱾ ᱪᱮᱫᱟᱜ ᱥᱮ ᱚᱱᱟ ᱫᱚ ᱦᱟᱸᱜ ᱥᱚᱢᱟᱡᱽ ᱛᱟᱞᱟ ᱨᱮᱫᱚ ᱢᱤᱫᱴᱮᱱ ᱪᱷᱚᱵᱤ ᱫᱚ ᱜᱤᱫᱽᱨᱟᱹᱣᱟᱜ ᱫᱚ ᱜᱤᱫᱽᱨᱟᱹ ᱞᱮᱠᱟ ᱜᱮ ᱛᱟᱦᱮᱱᱟ, ᱡᱟᱦᱟᱸ ᱛᱤᱱᱟᱹᱜ ᱵᱟᱲᱟᱭ ᱠᱟᱜ ᱨᱮᱦᱚᱸ᱾ ᱚᱱᱟ ᱞᱟᱹᱜᱤᱫ ᱛᱮ ᱜᱟᱹᱠᱷᱩᱲ ᱡᱟᱦᱟᱸᱭ ᱠᱚ ᱦᱮᱱᱟᱜ ᱠᱚ ᱛᱟᱵᱚᱱ, ᱢᱟᱨᱮ ᱠᱚ, ᱦᱟᱯᱲᱟᱢ ᱠᱚ, ᱥᱮ ᱟᱵᱚ ᱩᱱᱠᱩ ᱡᱟᱦᱟᱸᱭ ᱦᱟᱲᱟᱢ ᱠᱚ ᱦᱮᱱᱟᱜ ᱠᱚ ᱛᱟᱵᱚᱱ, ᱡᱟᱦᱟᱸᱭ ᱥᱚᱢᱟᱡᱽ ᱫᱚᱨᱚᱫᱤᱭᱟᱹ ᱠᱚ, ᱟᱫᱚ ᱱᱩᱠᱩ ᱠᱚ ᱢᱤᱞᱟᱹᱣ ᱠᱟᱛᱮ ᱟᱨ ᱡᱩᱣᱟᱹᱱ ᱠᱚᱲᱟ ᱠᱚᱦᱚᱸ ᱢᱤᱞᱟᱹᱣ ᱠᱟᱛᱮ ᱰᱟᱦᱟᱨ ᱩᱰᱩᱠ ᱦᱩᱭᱩᱜ ᱛᱟᱵᱚᱱᱟ᱾ ᱟᱨ ᱱᱤᱭᱟᱹ ᱫᱚ ᱚᱠᱚᱭ ᱦᱚᱸ ᱵᱟᱭ ᱩᱰᱩᱠ ᱛᱟᱵᱚᱱᱟ, ᱢᱟᱱᱮ ᱥᱚᱢᱟᱡᱽ ᱨᱮᱱᱟᱜ ᱠᱟᱹᱢᱤ ᱠᱟᱱᱟ ᱛᱚ ᱱᱤᱭᱟᱹ ᱫᱚ᱾ ᱟᱫᱚ ᱥᱚᱢᱟᱡᱽ ᱨᱮᱱ ᱦᱚᱲ ᱜᱮ ᱠᱟᱹᱢᱤ ᱦᱩᱭᱩᱜ ᱛᱟᱵᱚᱱᱟ᱾ ᱱᱚᱣᱟ ᱫᱚ ᱵᱟᱝ ᱫᱚ ᱱᱮᱛᱟ ᱢᱚᱱᱛᱨᱤ ᱠᱟᱹᱢᱤ ᱛᱟᱵᱚᱱᱟ ᱟᱵᱚ ᱞᱟᱹᱜᱤᱫ ᱫᱚ, ᱟᱨ ᱵᱟᱝ ᱫᱚ ᱮᱴᱟᱜ ᱦᱚᱲ ᱦᱚᱸ ᱡᱟᱦᱟᱸᱭ ᱠᱚ ᱠᱟᱹᱢᱤ ᱛᱟᱵᱚᱱᱟ᱾ ᱱᱤᱭᱟᱹ ᱫᱚ ᱥᱚᱢᱟᱡᱽ ᱨᱮᱱᱟᱜ ᱠᱟᱹᱢᱤ ᱠᱟᱱᱟ, ᱱᱤᱭᱟᱹ ᱫᱚ ᱟᱵᱚ ᱛᱮᱜᱮ ᱠᱟᱹᱢᱤ ᱦᱩᱭᱩᱜ ᱛᱟᱵᱚᱱᱟ᱾ ᱟᱪᱪᱷᱟ, ᱟᱨ ᱱᱚᱛᱮ ᱟᱨᱦᱚᱸ ᱵᱚᱱ ᱠᱩᱞᱤᱭᱮᱭᱟ, ᱢᱟᱥᱮ ᱟᱢ ᱠᱟᱹᱡ ᱞᱟᱹᱭ ᱛᱟᱵᱚᱱ ᱢᱮ, ᱱᱚᱰᱮ ᱦᱮᱡ ᱠᱟᱛᱮ ᱪᱮᱫ ᱞᱮᱠᱟᱢ? ᱞᱟᱠᱲᱟ ᱞᱚᱵᱮᱨ ᱵᱟᱹᱭᱥᱤ ᱨᱮ ᱛᱮᱦᱮᱧ ᱞᱮ ᱦᱮᱡ ᱮᱱᱟ᱾ ᱟᱨ ᱦᱮᱸ, ᱴᱷᱤᱠ᱾ ᱛᱮᱦᱮᱧ ᱱᱚᱰᱮ ᱞᱟᱠᱲᱟ ᱞᱚᱵᱮᱨ ᱵᱟᱹᱭᱥᱤ ᱥᱮᱸᱫᱽᱨᱟ ᱨᱮ ᱱᱚᱰᱮ ᱞᱮ ᱦᱮᱡ ᱮᱱᱟ᱾ ᱱᱟᱯᱟᱭ ᱫᱚ ᱟᱹᱰᱤ ᱱᱟᱯᱟᱭ ᱞᱮ ᱵᱩᱡᱷᱟᱹᱣ ᱠᱮᱫᱟ᱾ ᱟᱨ ᱦᱚᱲ ᱦᱚᱸ ᱡᱟᱹᱥᱛᱤ ᱜᱮᱠᱚ ᱦᱮᱡ ᱮᱱ ᱛᱟᱵᱚᱱᱟ, ᱟᱹᱰᱤ ᱥᱟᱺᱜᱤᱧ ᱥᱟᱺᱜᱤᱧ ᱠᱷᱚᱱ ᱠᱚ ᱦᱚᱲ ᱠᱚ ᱦᱮᱡ ᱮᱱ ᱛᱟᱵᱚᱱᱟ ᱦᱮᱡ ᱫᱚ᱾ ᱢᱮᱱᱠᱷᱟᱱ ᱱᱚᱰᱮ ᱡᱟᱦᱟᱸ ᱞᱮᱠᱟᱛᱮ ᱡᱟᱦᱟᱸ ᱥᱩᱠᱞᱟᱞ ᱫᱟᱫᱟᱭ ᱞᱟᱹᱭ ᱠᱮᱫ ᱛᱟᱵᱚᱱᱟ, ᱡᱮ ᱡᱟᱦᱟᱸ ᱞᱮᱠᱟ ᱵᱤᱪᱟᱹᱨ ᱦᱩᱭ ᱪᱟᱹᱭ, ᱡᱟᱹᱥᱛᱤ ᱫᱚ ᱦᱟᱸᱜ ᱵᱟᱹᱧ ᱵᱟᱲᱟᱭᱟ, ᱡᱟᱦᱟᱸ ᱛᱤᱱᱟᱹᱜ ᱤᱧ ᱵᱩᱡᱽ ᱠᱟᱫᱟ ᱡᱮ 42 ᱢᱚᱡᱟ ᱨᱮᱱᱟᱜ ᱚᱸᱰᱮ ᱦᱩᱭ ᱫᱟᱲᱮ ᱵᱟᱹᱭᱥᱤ ᱦᱩᱭᱩᱜ ᱛᱟᱦᱮᱸ ᱪᱮ ᱪᱚ᱾ ᱟᱫᱚ ᱡᱟᱦᱟᱸ ᱛᱤᱱᱟᱹᱜ ᱦᱮᱡ ᱪᱟᱹᱭ ᱦᱚᱲ ᱫᱚᱠᱚ ᱦᱮᱡ ᱟᱠᱟᱱ ᱜᱮᱭᱟ, ᱢᱮᱱᱠᱷᱟᱱ ᱡᱟᱦᱟᱸ ᱞᱮᱠᱟ ᱵᱤᱪᱟᱹᱨ ᱵᱟᱹᱭᱥᱤ ᱦᱩᱭ ᱪᱟᱹᱭ ᱟᱵᱚ ᱥᱚᱢᱟᱡᱽ ᱥᱟᱶᱛᱟ ᱞᱟᱹᱜᱤᱫ ᱛᱮ, ᱚᱱᱠᱟ ᱫᱚ ᱦᱟᱸᱜ ᱱᱟᱯᱟᱭ ᱛᱮᱫᱚ ᱵᱟᱝ ᱦᱩᱭᱩᱜ ᱠᱟᱱᱟ᱾ ᱵᱮᱥᱤᱨ ᱵᱷᱟᱜᱽ ᱧᱮᱞᱚᱜ ᱠᱟᱱᱟ ᱠᱚ, ᱦᱚᱲ ᱫᱚ ᱦᱮᱡ ᱫᱚᱵᱚᱱ ᱦᱤᱡᱩᱜ ᱠᱟᱱᱟ, ᱢᱮᱱᱠᱷᱟᱱ ᱵᱤᱥᱚᱭ ᱱᱚᱰᱮ ᱵᱟᱹᱭᱥᱤ ᱨᱮ ᱡᱟᱦᱟᱸ ᱞᱮᱠᱟ ᱫᱩᱲᱩᱵ ᱪᱟᱹᱭ, ᱚᱱᱠᱟ ᱦᱚᱲ ᱵᱟᱝ ᱵᱚᱱ ᱧᱮᱞᱚᱜ ᱠᱟᱱᱟ ᱱᱚᱰᱮ ᱫᱩᱲᱩᱵ ᱨᱮ᱾ ᱦᱟᱱᱛᱮ ᱱᱟᱛᱮ ᱟᱹᱛᱷᱟᱹᱣᱲᱤ ᱵᱚᱱ ᱫᱟᱬᱟᱱ ᱠᱟᱱᱟ᱾ ᱟᱨ ᱡᱟᱦᱟᱸ ᱵᱟᱹᱭᱥᱤ ᱞᱟᱹᱜᱤᱫ ᱵᱚᱱ ᱦᱮᱡ ᱟᱠᱟᱱᱟ, ᱚᱸᱰᱮ ᱵᱟᱵᱚᱱ ᱫᱩᱲᱩᱵ ᱠᱟᱱᱟ, ᱦᱟᱱᱛᱮ ᱱᱟᱛᱮ ᱫᱟᱬᱟ ᱠᱟᱛᱮ ᱦᱟᱺᱰᱤ ᱯᱟᱹᱣᱨᱟᱹ, ᱡᱤᱞ ᱪᱟᱠᱷᱱᱟ ᱥᱮ ᱵᱮᱥᱤ ᱵᱚᱱ ᱴᱟᱱᱚᱜ ᱠᱟᱱᱟ᱾ ᱱᱚᱝᱠᱟ ᱫᱚ ᱦᱩᱭ ᱫᱚ ᱵᱟᱝ ᱩᱪᱤᱛ ᱠᱟᱱᱟ᱾ ᱡᱩᱫᱤ ᱟᱵᱚ ᱵᱚᱱ ᱱᱚᱰᱮ ᱥᱮᱸᱫᱽᱨᱟ ᱵᱚᱱ ᱦᱮᱡ ᱟᱠᱟᱱᱟ, ᱡᱟᱦᱟᱸ ᱵᱤᱪᱟᱹᱨ ᱢᱮᱱᱛᱮ, ᱡᱟᱦᱟᱸ ᱵᱤᱪᱟᱹᱨ ᱨᱮ ᱟᱵᱚᱣᱟᱜ ᱥᱟᱶᱛᱟ, ᱟᱵᱚᱣᱟᱜ ᱥᱚᱢᱟᱡᱽ ᱠᱮᱴᱮᱡᱚᱜ ᱞᱟᱹᱜᱤᱫ, ᱡᱟᱦᱟᱸ ᱟᱛᱳ ᱨᱮ, ᱡᱟᱦᱟᱸ ᱥᱟᱶᱛᱟ ᱨᱮ, ᱡᱟᱦᱟᱸ ᱱᱤᱭᱟᱹ 42 ᱢᱚᱡᱟ ᱨᱮ ᱡᱟᱦᱟᱸ ᱟᱛᱳ ᱨᱮᱜᱮ ᱡᱟᱦᱟᱸ ᱛᱤᱱᱟᱹᱜ ᱮᱴᱠᱮᱴᱚᱬᱮ ᱢᱮᱱᱟᱜᱼᱟ, ᱚᱱᱟ ᱱᱚᱰᱮ ᱵᱚᱱ ᱞᱟᱹᱭᱟ᱾ ᱚᱠᱟᱴᱟᱜ ᱟᱛᱳ ᱨᱮ ᱪᱮᱫ ᱞᱮᱠᱟ ᱚᱥᱩᱵᱤᱫᱷᱟ ᱢᱮᱱᱟᱜᱼᱟ, ᱚᱱᱟ ᱞᱟᱹᱭ ᱠᱟᱛᱮ ᱱᱚᱰᱮ ᱟᱵᱚ ᱥᱚᱢᱟᱡᱽ ᱨᱮᱱ ᱦᱚᱲ ᱜᱮᱠᱚ ᱥᱩᱫᱷᱟᱹᱨᱟ᱾ ᱚᱱᱮ ᱚᱱᱠᱟᱱᱟᱜ ᱵᱤᱪᱟᱹᱨ ᱱᱚᱰᱮ ᱦᱩᱭ ᱪᱟᱹᱭ᱾ ᱪᱮᱫᱟᱜ ᱥᱮ ᱱᱚᱣᱟ ᱫᱚ ᱢᱤᱫᱴᱮᱱ ᱟᱵᱚᱣᱟᱜ ᱥᱩᱯᱨᱤᱢ ᱠᱳᱨᱴ ᱞᱮᱠᱟᱱ ᱠᱟᱱᱟ᱾ ᱟᱫᱚ ᱱᱚᱣᱟ ᱠᱚ ᱵᱤᱪᱟᱹᱨ ᱫᱚᱦᱚ ᱞᱟᱹᱜᱤᱫ ᱛᱮᱦᱚᱸ ᱵᱟᱵᱚᱱ ᱥᱩᱨᱩᱜ ᱠᱟᱱᱟ ᱟᱨ ᱦᱮᱡ ᱠᱟᱛᱮ ᱦᱟᱱᱛᱮ ᱱᱟᱛᱮ ᱟᱹᱛᱷᱟᱹᱣᱲᱤ ᱵᱚᱱ ᱫᱟᱬᱟᱱ ᱠᱟᱱᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱟᱨ ᱢᱤᱫᱴᱮᱱ ᱠᱟᱛᱷᱟ ᱧᱮᱞ ᱠᱮᱫᱟᱞᱮ ᱱᱚᱰᱮ ᱦᱮᱡ ᱠᱟᱛᱮ, ᱫᱤᱠᱩ ᱯᱩᱥᱤ ᱜᱮ ᱟᱭᱢᱟ ᱠᱚ ᱫᱚᱠᱟᱱ ᱟᱠᱟᱫᱟ, ᱟᱭᱢᱟ ᱫᱤᱠᱩ ᱜᱮᱠᱚ ᱫᱚᱠᱟᱱ ᱟᱠᱟᱫᱟ᱾ ᱱᱚᱝᱠᱟᱱ ᱡᱟᱦᱟᱸ ᱟᱵᱚᱣᱟᱜ ᱵᱤᱪᱟᱹᱨ ᱵᱟᱹᱭᱥᱤ ᱠᱟᱱᱟ, ᱟᱹᱰᱤ ᱢᱟᱨᱟᱝ ᱵᱤᱪᱟᱹᱨ ᱵᱟᱹᱭᱥᱤ ᱠᱟᱱᱟ, ᱱᱚᱰᱮ ᱫᱚ ᱟᱵᱚ ᱦᱚᱲ ᱠᱷᱚᱱ ᱮᱴᱟᱜ ᱡᱟᱹᱛᱤ ᱠᱚᱫᱚ ᱵᱟᱝ ᱦᱮᱡ ᱪᱟᱹᱭ᱾ ᱱᱚᱰᱮ ᱡᱩᱫᱤ ᱦᱮᱡ ᱠᱟᱛᱮ ᱱᱚᱰᱮ ᱟᱵᱚ ᱡᱮᱢᱚᱱ ᱵᱚᱱ ᱵᱤᱪᱟᱹᱨ ᱮᱫᱟ, ᱚᱱᱟ ᱠᱚ ᱱᱚᱝᱠᱟᱱ ᱱᱚᱝᱠᱟᱱ ᱫᱤᱠᱩ ᱢᱮᱱᱟᱜ ᱠᱚᱣᱟ ᱡᱮ ᱦᱚᱲ ᱨᱚᱲ ᱟᱭᱢᱟ ᱠᱚ ᱵᱟᱲᱟᱭ ᱛᱟᱵᱚᱱᱟ᱾ ᱟᱫᱚ ᱱᱚᱰᱮ ᱪᱮᱫ ᱞᱮᱠᱟ ᱵᱚᱱ ᱵᱤᱪᱟᱹᱨ ᱮᱫᱟ, ᱩᱱᱠᱩ ᱫᱤᱠᱩ ᱜᱮ ᱟᱵᱚ ᱠᱷᱚᱱ ᱵᱮᱥᱤ ᱟᱸᱡᱚᱢ ᱠᱟᱛᱮ ᱚᱱᱟ ᱜᱮᱠᱚ ᱯᱟᱥᱱᱟᱣᱟ ᱟᱠᱚᱣᱟᱜ ᱪᱷᱮᱛᱨᱚ ᱨᱮ, ᱟᱨ ᱚᱱᱟᱛᱮ ᱟᱵᱚᱣᱟᱜ ᱦᱚᱸ ᱠᱷᱚᱛᱤ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ ᱫᱤᱥᱚᱢ ᱦᱚᱲ ᱴᱷᱮᱱ ᱟᱨᱫᱟᱥᱚᱜᱼᱟ, ᱟᱨ ᱱᱚᱰᱮᱱᱤᱡ ᱢᱟᱹᱡᱷᱤ ᱵᱟᱵᱟ, ᱯᱟᱨᱜᱟᱱᱟ ᱵᱟᱵᱟ, ᱱᱩᱠᱩ ᱠᱚ ᱴᱷᱮᱱ ᱟᱨᱫᱟᱥᱚᱜᱼᱟ ᱡᱮ ᱱᱚᱜᱼᱚ ᱱᱚᱣᱟ ᱨᱮ ᱛᱷᱚᱲᱟ ᱴᱟᱭᱤᱴ ᱵᱚᱱ ᱫᱚᱦᱚᱭ ᱢᱟ, ᱡᱮ ᱫᱤᱠᱩ ᱠᱚᱣᱟᱜ ᱫᱚᱠᱟᱱ ᱠᱚᱫᱚ ᱵᱚᱱ ᱛᱷᱚᱲᱟ ᱵᱚᱱ ᱵᱚᱱᱫᱚᱭ ᱢᱟ᱾ ᱢᱟ ᱮᱱᱠᱷᱟᱱ ᱤᱱᱠᱟ ᱜᱮ, ᱡᱚᱦᱟᱨ ᱜᱮ᱾ ᱟᱪᱪᱷᱟ, ᱟᱢ ᱪᱮᱫ ᱞᱮᱠᱟᱢ ᱵᱩᱡᱷᱟᱹᱣ ᱠᱮᱫ ᱛᱟᱵᱚᱱᱟ ᱱᱚᱰᱮ ᱡᱟᱦᱟᱸᱢ ᱦᱮᱡ ᱠᱟᱛᱮᱢ ᱧᱮᱞ ᱠᱮᱜᱼᱟ, ᱱᱚᱰᱮ ᱡᱟᱦᱟᱸ ᱞᱟᱠᱲᱟ ᱵᱤᱨ ᱥᱮᱸᱫᱽᱨᱟ ᱨᱮ ᱛᱚ ᱟᱹᱰᱤ ᱜᱟᱱ ᱦᱚᱲ ᱠᱚ ᱡᱟᱨᱣᱟᱭᱮᱱᱟ, ᱟᱨ ᱪᱮᱫ ᱠᱚᱢ ᱧᱮᱞ ᱠᱮᱜᱼᱟ ᱡᱮ ᱱᱚᱰᱮ ᱪᱮᱫ ᱠᱚ ᱠᱟᱹᱢᱤ ᱦᱚᱨᱟ ᱦᱩᱭᱱᱟ, ᱟᱨ ᱪᱮᱫ ᱠᱚᱫᱚ ᱟᱢᱟᱜ ᱱᱚᱡᱚᱨ ᱛᱮ ᱵᱚᱞᱮ ᱪᱮᱫ ᱠᱚ ᱵᱷᱟᱹᱜᱤ ᱦᱩᱭᱱᱟ, ᱪᱮᱫ ᱠᱚ ᱵᱟᱹᱲᱤᱡ ᱦᱩᱭᱱᱟ? ᱴᱷᱤᱠ ᱜᱮᱭᱟ, ᱥᱟᱱᱟᱢ ᱠᱚ ᱡᱚᱦᱟᱨ᱾ ᱟᱫᱚ ᱦᱟᱸᱜ ᱥᱟᱱᱟᱢ ᱦᱚᱲ ᱜᱮᱵᱚᱱ ᱱᱚᱰᱮ ᱵᱚᱱ ᱦᱮᱡ ᱟᱠᱟᱱᱟ ᱟᱨ ᱵᱚᱱ ᱧᱮᱞᱮᱫ ᱠᱟᱱ ᱜᱮᱭᱟ ᱡᱮ ᱱᱚᱰᱮᱱᱟᱜ ᱚᱠᱟ ᱞᱮᱠᱟ ᱥᱛᱷᱤᱛᱤ᱾ ᱦᱮᱸ, ᱟᱫᱚ ᱤᱧᱟᱹᱜ ᱱᱚᱡᱚᱨ ᱛᱮ ᱡᱟᱦᱟᱸ ᱦᱟᱸᱜ ᱱᱚᱰᱮ ᱢᱚᱡᱽ ᱟᱨ ᱵᱟᱹᱲᱤᱡ ᱞᱮᱠᱟᱛᱮᱧ ᱞᱟᱹᱭ ᱛᱟᱵᱚᱱᱟ ᱦᱟᱸᱜ᱾ ᱟᱫᱚ ᱱᱚᱰᱮ ᱫᱚ ᱟᱹᱰᱤ ᱨᱟᱹᱥᱠᱟᱹᱧ ᱵᱩᱡᱽ ᱠᱮᱫᱟ ᱡᱮ ᱢᱮᱱᱛᱮ ᱱᱚᱜᱼᱚ ᱱᱩᱱᱟᱹᱜ, ᱡᱟᱦᱟᱸ ᱱᱚᱜᱼᱚᱭ ᱟᱵᱚᱣᱟᱜ ᱞᱚᱼᱵᱤᱨ ᱵᱟᱹᱭᱥᱤ ᱦᱩᱭᱮᱱ, ᱱᱚᱰᱮ ᱟᱹᱰᱤ ᱡᱟᱹᱥᱛᱤ ᱵᱷᱤᱲ ᱵᱚᱱ ᱧᱮᱞ ᱫᱟᱲᱮᱭᱟᱜᱼᱟ᱾ ᱦᱮᱸ, ᱡᱮᱨᱚᱠᱚᱢ ᱱᱚᱰᱮ ᱟᱵᱚ ᱵᱚᱱ ᱧᱮᱞ ᱮᱫᱟ ᱵᱚᱞ ᱮᱱᱮᱡ, ᱦᱮᱸ, ᱪᱟᱦᱮ ᱢᱮᱞᱟ ᱴᱷᱮᱞᱟ, ᱦᱮᱸ, ᱱᱚᱣᱟ ᱠᱷᱚᱱ ᱦᱚᱸ ᱡᱟᱹᱥᱛᱤ ᱱᱚᱰᱮ ᱟᱵᱚᱣᱟᱜ ᱞᱚᱼᱵᱤᱨ ᱵᱟᱹᱭᱥᱤ, ᱱᱚᱣᱟ ᱡᱟᱦᱟᱸ ᱥᱮᱸᱫᱽᱨᱟ ᱦᱩᱭᱩᱜ ᱠᱟᱱᱟ ᱱᱚᱰᱮ ᱦᱩᱭᱩᱜ ᱠᱟᱱᱟ, ᱢᱟᱱᱮ ᱵᱷᱤᱲ ᱵᱚᱞᱮ᱾ ᱟᱫᱚ ᱱᱚᱰᱮ ᱦᱟᱸᱜ ᱱᱚᱣᱟ ᱫᱚ ᱯᱚᱡᱤᱴᱤᱵᱷ ᱯᱚᱭᱮᱱᱴ ᱛᱟᱦᱮᱸ ᱞᱮᱱᱟ᱾ ᱤᱱᱟᱹ ᱯᱚᱨ ᱱᱮᱜᱮᱴᱤᱵᱷ ᱯᱚᱭᱮᱱᱴ ᱡᱟᱦᱟᱸ ᱱᱚᱰᱮ ᱦᱟᱸᱜ ᱦᱤᱡᱩᱜ ᱠᱟᱱᱟ, ᱡᱮᱨᱚᱠᱚᱢ ᱥᱟᱱᱟᱢ ᱦᱚᱲ ᱵᱚᱱ, ᱥᱮᱸᱫᱽᱨᱟ ᱫᱚ ᱟᱵᱚᱣᱟᱜ ᱡᱮᱥᱮ ᱯᱚᱨᱚᱢᱯᱚᱨᱟ ᱠᱟᱱ ᱛᱟᱵᱚᱱᱟ, ᱯᱟᱹᱦᱤᱞ ᱠᱷᱚᱱ ᱱᱚᱣᱟ ᱵᱚᱱ ᱥᱮᱸᱫᱽᱨᱟ ᱟᱹᱜᱩᱭᱮᱫᱟ᱾ ᱟᱨ ᱱᱚᱰᱮ ᱫᱚ ᱦᱟᱸᱜ ᱯᱟᱹᱦᱤᱞ ᱡᱮᱨᱚᱠᱚᱢ ᱟᱵᱚ ᱵᱚᱱ ᱦᱤᱡᱩᱜ ᱠᱟᱱ ᱛᱟᱦᱮᱱᱟ, ᱡᱮᱨᱚᱠᱚᱢ ᱱᱤᱛᱚᱜ ᱟᱵᱚ ᱦᱚᱸᱵᱚᱱ ᱢᱮᱱᱟᱜ ᱵᱚᱱᱟ ᱡᱮ ᱯᱷᱩᱞ ᱯᱮᱱᱴ ᱠᱚᱛᱮ ᱠᱚ ᱦᱤᱡᱩᱜ ᱠᱟᱱᱟ᱾ ᱦᱳᱭ, ᱦᱳᱭ᱾ ᱦᱳᱭ᱾ ᱟᱨ ᱢᱟᱱᱮ ᱱᱟᱣᱟ ᱱᱟᱣᱟ ᱰᱨᱮᱥ, ᱡᱮᱨᱚᱠᱚᱢ ᱱᱤᱛᱚᱜ ᱤᱝᱨᱮᱡᱽ ᱰᱨᱮᱥ ᱦᱮᱡ ᱟᱠᱟᱱ ᱛᱟᱵᱚᱱᱟ᱾ ᱦᱮᱸ, ᱱᱚᱝᱠᱟᱱ ᱰᱨᱮᱥ ᱱᱩᱠᱩ ᱠᱚ ᱦᱚᱨᱚᱜ ᱟᱹᱜᱩᱭᱮᱫ ᱛᱟᱵᱚᱱᱟ ᱟᱵᱚᱨᱮᱱ ᱦᱚᱲ ᱜᱮ᱾ ᱠᱤᱱᱛᱩ ᱱᱚᱣᱟ ᱡᱤᱱᱤᱥ ᱟᱵᱚ ᱵᱟᱝ ᱦᱚᱨᱚᱜ ᱫᱚᱨᱠᱟᱨ᱾ ᱦᱮᱸ, ᱱᱚᱣᱟᱛᱮ ᱟᱵᱚᱣᱟᱜ ᱪᱤᱠᱟᱹᱜ ᱠᱟᱱᱟ, ᱟᱵᱚᱣᱟᱜ ᱥᱚᱢᱟᱡᱽ ᱨᱮᱱᱟᱜ ᱠᱷᱚᱛᱤ ᱦᱩᱭᱩᱜ ᱠᱟᱱᱟ᱾ ᱱᱚᱝᱠᱟ ᱜᱮ ᱡᱟᱦᱟᱸ ᱨᱮᱜᱮ ᱟᱨᱚ ᱚᱱᱠᱟᱱ ᱦᱩᱭᱩᱜ ᱠᱟᱱᱟ ᱥᱮᱸᱫᱽᱨᱟ ᱨᱮ, ᱟᱨ ᱟᱨᱚ ᱢᱟᱱᱮ ᱫᱤᱠᱩ ᱦᱚᱸ ᱚᱱᱟ ᱨᱮᱠᱚ ᱥᱟᱢᱤᱞᱚᱜ ᱠᱟᱱ ᱛᱟᱵᱚᱱᱟ᱾ ᱦᱮᱸ᱾ ᱟᱢᱟᱜ ᱢᱮᱱ ᱨᱮᱱᱟᱜ ᱢᱚᱛᱞᱚᱵ ᱫᱚ ᱡᱩᱫᱤ ᱛᱟᱦᱮᱱ ᱠᱷᱟᱱ ᱟᱹᱰᱤ ᱱᱟᱯᱟᱭ ᱠᱚᱜᱼᱟ᱾ ᱟᱹᱰᱤ ᱱᱟᱯᱟᱭ᱾ ᱡᱮᱢᱚᱱ ᱫᱤᱠᱩ ᱠᱚᱦᱚᱸ ᱵᱚᱞᱮ ᱧᱮᱞ ᱩᱨᱩᱢ ᱠᱚᱣᱟ ᱠᱚ ᱵᱚᱞᱮ᱾ ᱦᱳᱭ᱾ ᱱᱩᱠᱩ ᱠᱟᱱᱟᱭ᱾ ᱱᱚᱣᱟ ᱫᱚ ᱥᱮᱸᱫᱽᱨᱟ ᱦᱩᱭᱩᱜ ᱠᱟᱱ ᱛᱟᱠᱚ ᱵᱚᱞᱮ, ᱱᱚᱣᱟ ᱢᱟᱱᱮ ᱱᱚᱣᱟ ᱫᱚ ᱦᱚᱲᱟᱜ ᱯᱚᱨᱚᱢᱯᱚᱨᱟ ᱨᱮ ᱦᱤᱡᱩᱜ ᱠᱟᱱᱟ᱾ ᱦᱮᱸ, ᱛᱚ ᱱᱚᱣᱟ ᱜᱮ ᱦᱟᱸᱜ ᱱᱚᱰᱮ ᱣᱤᱠᱱᱮᱥ ᱫᱚ ᱟᱵᱚ ᱱᱚᱣᱟ ᱡᱟᱦᱟᱸ ᱥᱮᱸᱫᱽᱨᱟ ᱴᱟᱺᱰᱤ ᱨᱮ ᱧᱮᱞ ᱦᱩᱭᱱᱟ᱾ ᱟᱫᱚ ᱢᱟ ᱱᱚᱣᱟ ᱠᱚ ᱮᱱᱠᱷᱟᱱ ᱢᱮᱱ ᱠᱟᱛᱮ ᱜᱮ ᱡᱚᱦᱟᱨ ᱜᱮ᱾